ᱪᱚᱱᱰᱤ ᱠᱳᱪᱤᱝ ᱥᱮᱱᱴᱟᱨ᱾ ᱡᱚᱦᱟᱨ᱾ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱥᱟᱵᱥᱠᱨᱟᱭᱤᱵ ᱛᱟᱵᱚᱱ ᱯᱮ ᱱᱤᱭᱟᱹ ᱪᱮᱱᱮᱞ ᱫᱚ, ᱵᱮᱞ ᱟᱭᱠᱚᱱ ᱦᱚᱸ ᱫᱮᱵᱟᱣ ᱛᱟᱵᱚᱱ ᱯᱮ᱾ ᱯᱚᱫᱽᱢᱚᱥᱨᱤ ᱪᱤᱛᱛᱚ ᱴᱩᱰᱩ ᱫᱚ ᱛᱤᱥ ᱯᱚᱫᱽᱢᱚᱥᱨᱤ ᱯᱩᱨᱚᱥᱠᱟᱨᱮ ᱦᱟᱢᱮᱴ ᱟᱠᱟᱫᱟ? ᱚᱯᱥᱮᱱ ᱮ 1990, ᱵᱤ 1992, ᱥᱤ 1950, ᱰᱤ 1955᱾ ᱱᱤᱭᱟᱹ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ 1992 ᱥᱟᱞ᱾ ᱫᱚᱥᱟᱨ ᱠᱩᱠᱞᱤ, ᱠᱟᱥᱤ ᱜᱮᱞᱮ ᱫᱚ ᱚᱠᱚᱭᱟᱜ ᱵᱟᱦᱟᱱᱟ ᱧᱩᱛᱩᱢ ᱠᱟᱱᱟ? ᱱᱤᱭᱟᱹ ᱚᱯᱥᱮᱱ ᱫᱚ ᱦᱩᱭᱩᱜ ᱠᱟᱱᱟ ᱞᱚᱫᱚ ᱦᱟᱸᱥᱫᱟ, ᱵᱤ ᱨᱟᱢ ᱢᱩᱨᱢᱩ, ᱥᱤ ᱪᱷᱳᱴᱳᱨᱟᱭ ᱦᱮᱢᱵᱨᱚᱢ, ᱰᱤ ᱯᱨᱮᱢᱪᱟᱸᱫᱽ᱾ ᱥᱚᱴᱷᱤᱠ ᱛᱮᱞᱟ ᱫᱚ ᱦᱩᱭᱩᱜ ᱠᱟᱱᱟ ᱪᱷᱳᱴᱳᱨᱟᱭ ᱦᱮᱢᱵᱨᱚᱢ, ᱚᱯᱥᱮᱱ ᱱᱟᱢᱵᱟᱨ ᱥᱤ᱾ 3 ᱱᱚᱢᱵᱚᱨ, ᱥᱤᱥᱤᱨᱡᱚᱱ ᱨᱚᱲ ᱫᱚ ᱚᱠᱚᱭᱮ ᱚᱞ ᱠᱟᱫᱟᱭ ᱥᱮ ᱚᱠᱚᱭᱮ ᱚᱞ ᱠᱟᱱᱟ? ᱮ ᱥᱟᱨᱚᱫᱟ ᱯᱨᱚᱥᱟᱫᱽ ᱠᱤᱥᱠᱩ, ᱵᱤ ᱴᱷᱟᱠᱩᱨ ᱯᱨᱚᱥᱟᱫᱽ ᱢᱩᱨᱢᱩ, ᱥᱤ ᱪᱩᱱᱩ ᱢᱩᱨᱢᱩ, ᱰᱤ ᱰᱷᱤᱱᱟ ᱢᱩᱨᱢᱩ᱾ ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱴᱷᱟᱠᱩᱨ ᱯᱨᱚᱥᱟᱫᱽ ᱢᱩᱨᱢᱩ, ᱚᱯᱥᱮᱱ ᱵᱤ᱾ 4 ᱱᱚᱢᱵᱚᱨ, ᱟᱹᱫᱤᱵᱟᱹᱥᱤ ᱚᱠᱚᱭᱟᱜ ᱵᱟᱦᱟᱱᱟ ᱧᱩᱛᱩᱢ ᱠᱟᱱᱟ? ᱚᱯᱥᱮᱱ ᱮ ᱥᱤᱵᱞᱟᱞ ᱦᱟᱸᱥᱫᱟ, ᱵᱤ ᱵᱟᱵᱩᱞᱟᱞ ᱦᱟᱸᱥᱫᱟ, ᱥᱤ ᱞᱟᱞ ᱢᱩᱨᱢᱩ, ᱰᱤ ᱪᱚᱨᱚᱱ ᱦᱮᱢᱵᱨᱚᱢ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱵᱟᱵᱩᱞᱟᱞ ᱦᱟᱸᱥᱫᱟ᱾ 5 ᱱᱚᱢᱵᱚᱨ, ᱠᱚᱨᱛᱟᱞ ᱨᱟᱣᱟᱜ ᱠᱟᱱ ᱯᱩᱛᱷᱤ ᱫᱚ ᱚᱠᱚᱭᱟᱜ ᱠᱟᱱᱟ? ᱚᱯᱥᱮᱱ ᱮ ᱥᱟᱫᱷᱩ ᱨᱟᱢᱪᱟᱸᱫᱽ ᱢᱩᱨᱢᱩ, ᱵᱤ ᱠᱷᱮᱨᱣᱟᱞ ᱢᱩᱨᱢᱩ, ᱥᱤ ᱵᱟᱵᱩᱞᱟᱞ ᱢᱩᱨᱢᱩ, ᱰᱤ ᱵᱷᱚᱡᱚᱱ ᱢᱟᱨᱰᱤ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱵᱟᱵᱩᱞᱟᱞ ᱢᱩᱨᱢᱩ᱾ 6 ᱱᱚᱢᱵᱚᱨ, ᱟᱛᱳ ᱚᱲᱟᱜ ᱜᱟᱢᱟᱢ ᱫᱚ ᱚᱠᱚᱭ ᱛᱤᱱᱟᱹᱜ ᱥᱟᱞ ᱨᱮ ᱚᱞ ᱟᱠᱟᱫᱟ? ᱚᱯᱥᱮᱱ ᱦᱩᱭᱩᱜ ᱠᱟᱱᱟ, ᱚᱯᱥᱮᱱ ᱮ ᱰᱚᱢᱚᱱ ᱦᱟᱸᱥᱫᱟ 1982, ᱵᱤ ᱵᱟᱵᱩᱞᱟᱞ ᱢᱩᱨᱢᱩ 1990, ᱥᱤ ᱥᱩᱠᱷᱤ ᱵᱮᱥᱨᱟ 1955, ᱰᱤ ᱞᱟᱞᱴᱩ ᱥᱚᱨᱮᱱ 1996᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱮ ᱰᱚᱢᱚᱱ ᱦᱟᱸᱥᱫᱟ 1982᱾ 7 ᱱᱚᱢᱵᱚᱨ, ᱯᱤᱭᱟᱞᱯᱩᱨ ᱞᱟᱹᱲᱦᱟᱹᱭ ᱯᱩᱛᱷᱤ ᱫᱚ ᱚᱠᱚᱭᱟᱜ ᱚᱞ ᱠᱟᱱᱟ? ᱚᱯᱥᱮᱱ ᱮ ᱥᱟᱫᱷᱩ ᱨᱟᱢᱪᱟᱸᱫᱽ ᱢᱩᱨᱢᱩ, ᱵᱤ ᱴᱷᱟᱠᱩᱨ ᱯᱨᱚᱥᱟᱫᱽ ᱢᱩᱨᱢᱩ, ᱥᱤ ᱰᱚᱢᱚᱱ ᱦᱟᱸᱥᱫᱟ, ᱰᱤ ᱰᱚᱠᱴᱚᱨ ᱰᱚᱢᱚᱱ ᱥᱟᱦ ᱥᱚᱢᱤᱨ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱰᱤ ᱰᱚᱢᱚᱱ ᱦᱟᱸᱥᱫᱟ᱾ 8 ᱱᱚᱢᱵᱚᱨ, ᱠᱟᱞᱤᱨᱟᱢ ᱥᱚᱨᱮᱱᱟᱜ ᱵᱟᱭᱨᱟ ᱜᱟᱭᱟᱱ ᱨᱮᱭᱟᱜ ᱧᱩᱛᱩᱢ ᱚᱞ ᱢᱮ᱾ ᱚᱯᱥᱮᱱ ᱦᱩᱭᱩᱜ ᱠᱟᱱᱟ ᱮ ᱠᱟᱡᱚᱞ ᱥᱚᱱᱟᱛᱚᱱ ᱟᱨ ᱥᱤᱫᱩ ᱠᱟᱹᱱᱩ, ᱵᱤ ᱫᱟᱨᱮ ᱠᱤ ᱫᱷᱚᱱ ᱟᱨ ᱵᱤᱫᱩ ᱪᱟᱸᱫᱟᱱ, ᱥᱤ ᱢᱟᱭᱟ ᱥᱩᱛᱟᱹᱢ ᱟᱨ ᱠᱚᱪᱮ ᱠᱟᱲᱵᱟ, ᱰᱤ ᱥᱤᱥᱤᱨᱡᱚᱱ ᱟᱨ ᱞᱚᱼᱵᱤᱨ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱠᱟᱡᱚᱞ ᱥᱚᱱᱟᱛᱚᱱ ᱟᱨ ᱥᱤᱫᱩ ᱠᱟᱹᱱᱩ᱾ 9 ᱱᱚᱢᱵᱚᱨ, ᱢᱟᱨᱟᱝ ᱵᱩᱨᱩ ᱯᱨᱮᱥ ᱫᱚ ᱚᱠᱟᱨᱮ ᱢᱮᱱᱟᱜᱼᱟ? ᱚᱯᱥᱮᱱ ᱫᱚ ᱦᱩᱭᱩᱜ ᱠᱟᱱᱟ ᱚᱯᱥᱮᱱ ᱮ ᱯᱩᱨᱵᱚ ᱢᱮᱫᱽᱱᱤᱯᱩᱨ ᱨᱮᱭᱟᱜ ᱢᱮᱪᱮᱫᱟ ᱨᱮ, ᱵᱤ ᱵᱷᱚᱵᱟᱱᱤᱯᱩᱨ, ᱥᱤ ᱵᱮᱱᱟᱜᱮᱰᱤᱭᱟᱹ ᱢᱤᱥᱚᱱ, ᱰᱤ ᱯᱩᱠᱷᱩᱨᱤᱭᱟ ᱢᱤᱥᱚᱱ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱮ ᱯᱩᱨᱵᱚ ᱢᱮᱫᱽᱱᱤᱯᱩᱨ ᱨᱮᱭᱟᱜ ᱢᱮᱪᱮᱫᱟ ᱨᱮ᱾ 10 ᱱᱚᱢᱵᱚᱨ, ᱢᱟᱨᱟᱝ ᱵᱩᱨᱩ ᱯᱨᱮᱥ ᱫᱚ ᱚᱠᱚᱭᱮ ᱥᱛᱷᱟᱯᱚᱱ ᱟᱠᱟᱫᱟ? ᱚᱯᱥᱮᱱ ᱫᱚ ᱦᱩᱭᱩᱜ ᱠᱟᱱᱟ ᱚᱯᱥᱮᱱ ᱮ ᱰᱚᱠᱴᱚᱨ ᱥᱩᱦᱩᱫ ᱠᱩᱢᱟᱨ ᱵᱷᱳᱣᱢᱤᱠ, ᱵᱤ ᱠᱳᱥᱟᱞ ᱵᱟᱥᱠᱮ, ᱥᱤ ᱪᱳᱭᱛᱚᱱᱱᱚ ᱠᱩᱢᱟᱨ ᱢᱟᱨᱰᱤ, ᱰᱤ ᱠᱮᱵᱚᱞ ᱨᱟᱢ ᱥᱚᱨᱮᱱ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱰᱚᱠᱴᱚᱨ ᱥᱩᱦᱩᱫ ᱠᱩᱢᱟᱨ ᱵᱷᱳᱣᱢᱤᱠ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ, ᱠᱚᱢᱮᱱᱴ ᱵᱟᱵᱚ ᱦᱤᱲᱤᱧ ᱢᱟ᱾ ᱡᱚᱦᱟᱨ᱾